ଭଲ ଥିବ, ମୁଁ ବି ଭଲରେ ଅଛି। ᱟᱨ ᱤᱱᱟᱹ ᱟᱡᱤ ᱢᱟᱱᱮ ᱳᱰᱤᱥᱟ ᱠᱚ ᱟᱥᱤᱪᱷᱤ, ᱢᱮᱱᱫᱚ ᱳᱰᱤᱥᱟ ᱱᱟᱧ ᱦᱮᱡ ᱟᱠᱟᱱᱟ, ᱢᱮᱱᱫᱚ ᱱᱟᱜ ᱳᱰᱤᱭᱟ ᱛᱮ ᱠᱤᱪᱷᱤ ᱱᱟᱜ ᱴᱨᱟᱭ ᱦᱩᱭᱩᱜ ᱠᱟᱱ ᱛᱟᱦᱮᱱ, ᱛᱚ ᱱᱚᱰᱮ ᱫᱚ ᱯᱷᱟᱥᱴ ᱴᱟᱭᱤᱢ ᱵᱚ ᱦᱤᱡᱩᱜ ᱠᱟᱱᱟ ᱱᱮᱥ ᱜᱮ ᱱᱟᱜ᱾ ᱫᱤᱱ ᱦᱚᱞ ᱠᱟᱞᱚᱢ ᱠᱚᱫᱚ ᱱᱟᱜ ᱵᱟᱵᱚ ᱦᱮᱡ ᱟᱠᱟᱱᱟ᱾ ᱢᱟᱱᱮ ᱱᱚᱰᱮ ᱫᱚ ᱱᱟᱜ ᱡᱚᱛᱚ ᱤᱧᱟᱹᱜ ᱮᱠᱥᱯᱤᱨᱤᱭᱮᱱᱥ ᱫᱚ ᱱᱟᱜ ᱛᱮᱦᱮᱧ ᱜᱮ ᱱᱟᱜ ᱯᱷᱟᱥᱴ ᱴᱟᱭᱤᱢ ᱱᱟᱜ, ᱟᱨ ᱯᱨᱚᱛᱷᱚᱢ ᱵᱟᱨ ᱵᱚ ᱦᱤᱡᱩᱜ ᱠᱟᱱᱟ᱾ ᱛᱚ ᱧᱮᱞ ᱟᱵᱚ ᱛᱤᱱᱟᱹᱜ ᱜᱟᱱ ᱵᱷᱤᱲ ᱵᱷᱟᱲ ᱱᱟᱜ ᱛᱟᱦᱮᱱ ᱠᱟᱱᱟ, ᱥᱟᱶᱛᱮ ᱪᱮᱫ ᱪᱮᱫ ᱠᱚ ᱛᱟᱦᱮᱱ ᱠᱟᱱᱟ᱾ ᱟᱨ ᱵᱩᱨᱩ ᱢᱟ ᱦᱟᱸᱜ ᱯᱮ ᱧᱮᱞ ᱫᱟᱲᱮᱭᱟᱜ ᱠᱟᱱᱟ, ᱦᱟᱱᱟ ᱯᱟᱠᱲᱟ ᱵᱩᱨᱩ ᱦᱟᱱᱮ ᱱᱟᱜ᱾ ᱟᱨ ᱱᱚᱣᱟ, ᱚᱱᱟ ᱵᱩᱨᱩ ᱜᱮ ᱱᱟᱜ ᱛᱤᱱᱟᱹᱜ ᱥᱟᱺᱜᱤᱧ ᱫᱷᱟᱹᱵᱤᱡ ᱵᱚ ᱪᱟᱞᱟᱣ ᱠᱮᱫ ᱠᱟᱱᱟ, ᱟᱨ ᱟᱹᱰᱤ ᱞᱮᱴ ᱫᱷᱟᱨᱟ ᱱᱟᱜ ᱵᱚ ᱦᱤᱡᱩᱜ ᱠᱟᱱᱟ ᱱᱟᱜ᱾ ᱟᱨ ᱱᱤᱛᱚᱜ ᱠᱤᱪᱷᱤ ᱢᱤᱫᱴᱤᱡ ᱵᱟᱨᱭᱟ ᱱᱟᱜ ᱫᱟᱜ ᱮ ᱧᱩᱨᱮᱜᱼᱟ, ᱟᱨ ᱟᱹᱰᱤ ᱞᱮᱴ ᱫᱷᱟᱨᱟ ᱞᱮ ᱦᱤᱡᱩᱜ ᱠᱟᱱᱟ ᱱᱟᱜ᱾ ᱟᱨ ᱟᱞᱮᱨᱮᱱ ᱠᱚᱲᱟ ᱠᱚᱫᱚ ᱱᱟᱜ ᱢᱟᱲᱟᱝ ᱥᱮᱫ ᱠᱚ ᱪᱟᱞᱟᱣᱮᱱᱟ ᱱᱟᱜ, ᱟᱨ ᱩᱱᱠᱩ ᱥᱟᱞᱟᱜ ᱵᱚ ᱧᱟᱯᱟᱢᱟ ᱱᱟᱜ᱾ ᱟᱨ ᱪᱮᱫᱟᱜ ᱥᱮ ᱚᱱᱛᱮ ᱱᱟᱜ ᱯᱨᱳᱜᱨᱟᱢ ᱦᱚᱸ ᱦᱩᱭ ᱥᱟᱹᱛᱚᱜ ᱠᱟᱱᱟ, ᱢᱮᱱᱫᱚ ᱱᱟᱜ ᱫᱤᱱ ᱵᱮᱲᱟ ᱜᱮ ᱱᱟᱜ ᱰᱨᱟᱢᱟ ᱦᱩᱭ ᱥᱟᱹᱛᱚᱜ ᱠᱟᱱᱟ, ᱟᱨ ᱚᱱᱟ ᱦᱚᱸ ᱠᱚᱱᱴᱤᱱᱤᱭᱩ ᱜᱮ ᱢᱮᱱᱟᱜᱼᱟ᱾ ᱟᱨ ᱥᱟᱶᱛᱮ ᱛᱤᱱᱟᱹᱜ ᱜᱟᱱ ᱱᱟᱜ ᱵᱷᱤᱲ ᱵᱷᱟᱲ ᱛᱟᱦᱮᱱ ᱠᱟᱱᱟ, ᱟᱨ ᱚᱠᱚᱭ ᱠᱚ ᱥᱟᱞᱟᱜ ᱵᱚ ᱧᱮᱯᱮᱞ ᱧᱟᱯᱟᱢ ᱨᱚᱯᱚᱲ ᱠᱮᱫ ᱠᱟᱱᱟ ᱱᱟᱜ, ᱚᱱᱟ ᱠᱚ ᱵᱷᱤᱰᱤᱭᱳ ᱛᱟᱞᱟᱛᱮ ᱱᱟᱜ ᱤᱧ ᱟᱹᱜᱩᱭᱟ᱾ ᱛᱚ ᱵᱞᱚᱜ ᱨᱮ ᱠᱚᱱᱴᱤᱱᱤᱭᱩ ᱛᱟᱦᱮᱱ ᱯᱮ ᱛᱟᱵᱚᱱ, ᱤᱱᱟᱹᱜᱤᱧ ᱞᱟᱹᱭᱟ᱾ ᱛᱚ ᱫᱮᱞᱟ ᱛᱚᱵᱮ ᱵᱞᱚᱜ ᱵᱚ ᱥᱴᱟᱨᱴ ᱠᱟᱜ ᱨᱮᱜᱮ, ᱱᱚᱰᱮ ᱠᱷᱚᱱ ᱜᱮ ᱟᱵᱚᱣᱟᱜ ᱛᱮᱦᱮᱧᱟᱜ ᱡᱟᱨᱱᱤ ᱵᱚ ᱮᱦᱚᱵ ᱞᱮᱜᱮ᱾ ᱴᱤᱢ ᱫᱚ ᱱᱩᱠᱩ ᱛᱟᱞᱮ ᱛᱟᱭᱚᱢ ᱛᱮ ᱢᱟ ᱫᱮᱠᱷᱟᱣ ᱧᱚᱜᱚᱜ ᱯᱮ ᱛᱟᱵᱚᱱ᱾ ᱱᱩᱠᱩ ᱱᱚᱛᱮ ᱨᱮ ᱛᱟᱵᱚᱱ᱾ ᱦᱮᱸ, ᱱᱤᱱᱟᱹᱜ ᱦᱚᱲ ᱞᱮ ᱦᱮᱡ ᱟᱠᱟᱱᱟ ᱱᱟᱜ᱾ ᱮᱠ, ᱫᱩᱭ, ᱛᱤᱱ, ᱪᱟᱨ, ᱯᱟᱸᱪ, ᱪᱷᱮ, ᱟᱨ ᱤᱧ ᱥᱟᱞᱟᱜ ᱥᱟᱛ ᱱᱟᱜ᱾ ᱟᱵᱚ ᱢᱟ ᱱᱟᱦᱟᱜ ᱯᱷᱟᱥᱴ ᱴᱟᱭᱤᱢ ᱵᱚ ᱦᱤᱡᱩᱜ ᱠᱟᱱᱟ ᱪᱮ, ᱚᱱᱟᱛᱮ ᱱᱟᱦᱟᱜ ᱵᱟᱵᱚ ᱧᱮᱞ ᱟᱠᱟᱫ ᱱᱟᱦᱟᱜ ᱚᱠᱟ ᱥᱮᱫ ᱛᱮᱠᱚ ᱪᱟᱞᱟᱜᱼᱟ ᱵᱩᱨᱩ ᱱᱟᱦᱟᱜ᱾ ᱟᱫᱚ ᱠᱤᱪᱷᱩ ᱜᱟᱱ ᱨᱟᱥᱛᱟ ᱱᱟᱦᱟᱜ ᱧᱟᱢ ᱟᱠᱟᱱᱟ, ᱟᱫᱚ ᱚᱱᱠᱟᱛᱮ ᱱᱟᱦᱟᱜ ᱱᱤᱛᱚᱜ ᱪᱟᱞᱟᱣ ᱨᱮᱭᱟᱜ ᱪᱮᱥᱴᱟ ᱦᱩᱭ ᱟᱠᱟᱱᱟ ᱱᱟᱦᱟᱜ, ᱢᱮᱱᱫᱚ ᱛᱤᱱᱟᱹᱜ ᱡᱷᱟᱹᱞ ᱱᱟᱦᱟᱜ ᱵᱚ ᱥᱮᱱ ᱠᱮᱫ ᱠᱟᱱᱟ ᱱᱟᱦᱟᱜ᱾ ᱟᱨ ᱱᱤᱛᱚᱜ ᱴᱟᱭᱤᱢ ᱟᱹᱰᱤ ᱜᱟᱱ ᱦᱩᱭ ᱤᱫᱤᱭᱮᱱᱟ᱾ ᱦᱮᱸ ᱜᱚᱢᱠᱮ? ᱦᱳᱭ, ᱦᱳᱭ, ᱛᱚᱵᱮ᱾ ᱱᱚᱰᱮ ᱢᱤᱫᱴᱤᱡ ᱜᱚᱢᱠᱮᱧ ᱧᱟᱢ ᱟᱠᱟᱫᱮ, ᱟᱫᱚ ᱜᱟᱹᱰᱤ ᱛᱮ ᱱᱟᱜ ᱤᱧ ᱪᱟᱞᱟᱣ ᱧᱚᱜᱚᱜ ᱠᱟᱱᱟ ᱠᱤᱪᱷᱩ ᱥᱟᱺᱜᱤᱧ ᱱᱟᱜ᱾ ᱴᱷᱤᱠ, ᱴᱷᱤᱠ, ᱟᱹᱰᱤ ᱟᱹᱰᱤ ᱥᱟᱨᱦᱟᱣ᱾ ᱦᱳᱭ, ᱴᱷᱤᱠ ᱜᱮᱭᱟ, ᱫᱮᱞᱟ ᱱᱟᱜ᱾ ᱱᱚᱰᱮ ᱱᱟᱜ ᱜᱚᱢᱠᱮ ᱢᱤᱫᱴᱤᱡ ᱧᱟᱢ ᱟᱠᱟᱫᱮ, ᱟᱫᱚ ᱱᱩᱭ ᱥᱟᱞᱟᱜ ᱠᱤᱪᱷᱩ ᱜᱟᱱ ᱥᱟᱺᱜᱤᱧ ᱞᱤᱧ ᱪᱟᱞᱟᱣ ᱧᱚᱜᱚᱜ ᱠᱟᱱᱟ᱾ ᱦᱚᱨ ᱛᱮ ᱟᱹᱰᱤ ᱡᱷᱟᱹᱞ ᱜᱮᱭᱟ ᱪᱮ ᱛᱟᱲᱟᱢ ᱛᱮ, ᱵᱟᱝ ᱪᱮ? ᱱᱚᱜᱼᱚᱭ ᱱᱚᱝᱠᱟ ᱱᱟᱜ ᱛᱟᱵᱚ ᱧᱮᱞ ᱫᱟᱲᱮᱭᱟᱜ ᱠᱟᱱᱟ ᱯᱮ, ᱠᱤᱪᱷᱩ ᱜᱟᱱ ᱵᱚ ᱨᱟᱠᱟᱵ ᱜᱚᱫ ᱟᱠᱟᱱᱟ ᱱᱟᱦᱟᱜ ᱟᱫᱷᱟ ᱱᱟᱦᱟᱜ, ᱟᱨ ᱱᱤᱛᱚᱜ ᱦᱚᱸ ᱦᱚᱲ ᱠᱚᱫᱚ ᱱᱟᱦᱟᱜ ᱠᱤᱪᱷᱩ ᱫᱚ ᱛᱟᱭᱚᱢ ᱫᱟᱨᱟᱢ ᱠᱚᱫᱚ ᱱᱟᱦᱟᱜ ᱠᱚ ᱨᱟᱠᱟᱵ ᱠᱟᱱ ᱜᱮᱭᱟ, ᱟᱨ ᱟᱵᱚ ᱞᱮᱠᱟ ᱜᱮᱠᱚ ᱛᱟᱭᱚᱢ ᱠᱟᱱᱟ ᱱᱟᱦᱟᱜ᱾ ᱟᱨ ᱱᱚᱛᱮ ᱨᱮ ᱠᱤᱪᱷᱩ ᱵᱚᱸᱜᱟ ᱵᱩᱨᱩ ᱡᱟᱭᱜᱟ ᱦᱚᱸ ᱢᱮᱱᱟᱜ ᱛᱮ, ᱱᱚᱛᱮ ᱯᱮ ᱧᱮᱞ ᱫᱟᱲᱮᱭᱟᱜ ᱠᱟᱱᱟ ᱱᱟᱦᱟᱜ ᱱᱚᱛᱮ᱾ ᱟᱨ ᱪᱟᱸᱫᱚ ᱫᱚ ᱟᱹᱣᱨᱤ ᱦᱟᱹᱥᱩᱨ ᱩᱛᱟᱹᱨᱚᱜᱼᱟᱭ ᱱᱟᱦᱟᱜ, ᱢᱮᱱᱫᱚ ᱱᱟᱦᱟᱜ ᱦᱟᱹᱥᱩᱨᱚᱜ ᱠᱟᱱᱟᱭ᱾ ᱟᱨ ᱵᱷᱤᱲ ᱢᱟ ᱢᱮᱱᱟᱜ ᱜᱮᱭᱟ ᱱᱤᱛᱚᱜ ᱦᱚᱸ᱾ ᱨᱟᱠᱟᱵ ᱠᱚᱫᱚ ᱠᱚ ᱨᱟᱠᱟᱵ ᱠᱟᱱ ᱜᱮᱭᱟ, ᱟᱬᱜᱚᱱ ᱠᱚᱫᱚ ᱠᱚ ᱟᱬᱜᱚᱱ ᱠᱟᱱ ᱜᱮᱭᱟ ᱠᱚ ᱱᱟᱦᱟᱜ᱾ ᱟᱨ ᱢᱟᱱᱮ ᱯᱩᱨᱟᱹ ᱪᱮᱛᱟᱱ ᱫᱚ ᱱᱟᱦᱟᱜ ᱵᱟᱵᱚ ᱪᱟᱞᱟᱣ ᱠᱮᱭᱟ, ᱡᱟᱭᱦᱳᱠ ᱡᱟᱦᱟᱸ ᱛᱤᱱᱟᱹᱜ ᱱᱟᱦᱟᱜ ᱤᱧ ᱧᱮᱞ ᱧᱚᱜ ᱦᱚᱪᱚ ᱯᱮᱭᱟ ᱱᱟᱦᱟᱜ, ᱟᱨ ᱱᱟᱛᱮ ᱠᱷᱚᱱ ᱜᱮᱵᱚ ᱧᱮᱞ ᱧᱚᱜ ᱞᱮᱜᱮ᱾ ᱯᱷᱟᱭᱱᱟᱞᱤ ᱱᱚᱰᱮ ᱱᱟᱦᱟᱜ ᱵᱚ ᱥᱮᱴᱮᱨ ᱟᱠᱟᱱᱟ, ᱢᱮᱱᱫᱚ ᱱᱟᱦᱟᱜ ᱱᱚᱰᱮ ᱵᱩᱨᱩ ᱨᱟᱠᱟᱵ ᱢᱟᱱᱮ ᱯᱷᱟᱭᱱᱟᱞ ᱤᱭᱟᱹ ᱱᱟᱦᱟᱜ ᱜᱮᱴ ᱱᱟᱦᱟᱜ, ᱢᱮᱱᱫᱚ ᱱᱟᱦᱟᱜ ᱱᱚᱰᱮ ᱠᱷᱚᱱ ᱫᱚ ᱱᱟᱦᱟᱜ ᱵᱩᱨᱩ ᱥᱮᱫ ᱠᱚ ᱨᱟᱠᱟᱵᱼᱟ᱾ ᱟᱨ ᱱᱚᱰᱮ ᱱᱟᱦᱟᱜ ᱜᱮᱴ ᱱᱟᱦᱟᱜ ᱧᱮᱞ ᱫᱟᱲᱮᱭᱟᱜ ᱠᱟᱱᱟ ᱯᱮ, ᱟᱨ ᱵᱷᱤᱲ ᱵᱷᱟᱲ ᱫᱚ ᱢᱮᱱᱟᱜ ᱜᱮᱭᱟ ᱱᱤᱛᱚᱜ ᱦᱚᱸ᱾ ᱟᱬᱜᱚᱱ ᱠᱚᱠᱚ ᱟᱬᱜᱚᱱ ᱠᱟᱱᱟ, ᱨᱟᱠᱟᱵ ᱠᱚ ᱱᱟᱦᱟᱜ ᱠᱚ ᱨᱟᱠᱟᱵ ᱠᱟᱱᱟ᱾ ᱟᱨ ᱦᱟᱱᱛᱮ ᱱᱟᱦᱟᱜ ᱧᱮᱞ ᱫᱟᱲᱮᱭᱟᱠᱚ ᱠᱟᱱᱟ ᱵᱚ, ᱦᱟᱱᱟ ᱪᱟᱹᱴᱟᱹᱱᱤ ᱯᱟᱥᱴᱟ ᱦᱚᱸ ᱟᱹᱰᱤ ᱜᱟᱱ ᱠᱚ ᱫᱩᱲᱩᱵ ᱵᱟᱲᱟ ᱟᱠᱟᱱᱟ ᱱᱟᱦᱟᱜ᱾ ᱟᱨ ᱧᱮᱞᱮᱫᱼᱟ ᱵᱚᱱ ᱱᱟᱦᱟᱜ ᱱᱚᱰᱮ ᱠᱷᱚᱱ ᱫᱚ ᱱᱟᱦᱟᱜ ᱡᱚᱛᱟ ᱠᱚᱫᱚ ᱱᱟᱦᱟᱜ ᱢᱟᱱᱮ ᱵᱷᱤᱛᱤᱨ ᱥᱮᱫ ᱫᱚ ᱵᱚᱞᱚ ᱢᱟᱱᱟ ᱜᱮᱭᱟ ᱡᱚᱛᱟ ᱟᱛᱮ ᱫᱚ ᱱᱟᱦᱟᱜ, ᱢᱟᱱᱮ ᱡᱚᱛᱟ ᱪᱚᱯᱯᱚᱞ ᱡᱟᱦᱟᱸ ᱛᱤᱱᱟᱹᱜ ᱜᱮᱵᱚ ᱦᱚᱨᱚᱜ ᱠᱟᱜ, ᱚᱱᱟ ᱠᱚᱫᱚ ᱱᱟᱦᱟᱜ ᱱᱚᱰᱮ ᱠᱷᱚᱱ ᱫᱚ ᱛᱩᱫ ᱦᱩᱭᱩᱜᱼᱟ ᱟᱨ ᱱᱚᱝᱠᱟᱛᱮ ᱮᱱᱴᱨᱤ ᱦᱩᱭᱩᱜᱼᱟ ᱱᱟᱦᱟᱜ᱾ ᱢᱮᱱᱫᱚ ᱪᱚᱯᱯᱚᱞ ᱡᱚᱛᱟ ᱠᱚᱫᱚ ᱱᱟᱦᱟᱜ ᱢᱟᱱᱟ ᱜᱮᱭᱟ, ᱱᱚᱣᱟ ᱠᱚᱨᱮ ᱠᱚ ᱫᱚᱦᱚ ᱵᱟᱲᱟ ᱟᱠᱟᱫᱟ᱾ ᱟᱵᱚ ᱱᱟᱦᱟᱜ ᱞᱟᱛᱟᱨ ᱨᱮᱜᱮ ᱡᱚᱛᱟ ᱠᱚᱫᱚ ᱱᱟᱦᱟᱜ ᱵᱚ ᱵᱟᱹᱜᱤ ᱦᱚᱴᱚ ᱟᱫᱟ ᱟᱨ ᱱᱚᱝᱠᱟ ᱱᱟᱦᱟᱜ ᱠᱤᱪᱷᱩ ᱵᱚ ᱨᱟᱠᱟᱵ ᱧᱚᱜᱚᱜ ᱠᱟᱱᱟ ᱚᱱᱛᱮ ᱫᱷᱟᱹᱵᱤᱡ ᱱᱟᱦᱟᱜ᱾ ᱟᱨ ᱧᱮᱞᱮᱫᱼᱟ ᱵᱚ, ᱫᱮᱞᱟ ᱛᱚᱵᱮ ᱵᱞᱚᱜ ᱨᱮ ᱠᱚᱱᱴᱤᱱᱤᱭᱩ ᱛᱟᱦᱮᱱ ᱯᱮ, ᱟᱹᱰᱤ ᱜᱟᱱ ᱞᱮᱴ ᱤᱫᱤᱜ ᱠᱟᱱᱟ ᱱᱟᱦᱟᱜ, ᱛᱚ ᱥᱯᱤᱰ ᱫᱷᱟᱨᱟ ᱵᱞᱚᱜ ᱵᱚ ᱠᱚᱨᱟᱣᱟ᱾ ᱛᱚ ᱫᱮᱞᱟ ᱛᱚᱵᱮ ᱠᱚᱱᱴᱤᱱᱤᱭᱩ ᱨᱮ ᱛᱟᱦᱮᱱ ᱯᱮ, ᱤᱱᱟᱹᱜᱤᱧ ᱞᱟᱹᱭᱟ᱾ ᱴᱷᱤᱠ ᱜᱮᱭᱟ, ᱫᱮᱞᱟ ᱵᱚᱱ᱾ ᱟᱵᱚ ᱧᱮᱞ ᱠᱚᱯᱮ ᱱᱚᱛᱮ ᱫᱟᱹᱭ ᱛᱟᱠᱚ ᱱᱟᱦᱟᱜ ᱠᱤᱪᱷᱩ ᱜᱟᱱ ᱠᱚ ᱨᱟᱠᱟᱵ ᱠᱟᱱ ᱜᱮᱭᱟ, ᱱᱩᱠᱩ ᱦᱚᱸ ᱛᱟᱭᱚᱢ ᱫᱟᱨᱟᱢ ᱢᱮᱱᱟᱜ ᱠᱚᱜᱮᱭᱟ᱾ ᱨᱟᱠᱟᱵ ᱠᱚᱠᱚ ᱨᱟᱠᱟᱵ ᱠᱟᱱᱟ᱾ ᱱᱚᱰᱮ ᱢᱤᱫᱴᱤᱡ ᱫᱷᱤᱨᱤ ᱯᱮ ᱧᱮᱞ ᱫᱟᱲᱮᱭᱟᱜ ᱠᱟᱱᱟ ᱛᱟᱵᱚᱱᱟ, ᱱᱚᱝᱠᱟ ᱟᱹᱰᱤ ᱢᱟᱨᱟᱝ ᱫᱷᱤᱨᱤ ᱱᱟᱦᱟᱜ ᱱᱚᱰᱮ ᱴᱮᱥᱟ ᱟᱠᱟᱱᱟ ᱫᱷᱤᱨᱤ ᱛᱮᱜᱮ ᱱᱟᱦᱟᱜ, ᱢᱟᱱᱮ ᱧᱩᱨᱩᱜ ᱞᱮᱠᱷᱟᱱ ᱧᱮᱞᱟ, ᱢᱟᱱᱮ ᱴᱮᱥᱟ ᱟᱠᱟᱱᱟ ᱱᱚᱰᱮ ᱱᱟᱦᱟᱜ᱾ ᱟᱨ ᱱᱚᱰᱮ ᱫᱚ ᱠᱤᱪᱷᱩ ᱜᱟᱱ ᱠᱚ ᱮᱥᱮᱫ ᱟᱠᱟᱱᱟ ᱱᱟᱦᱟᱜ, ᱵᱮᱲ ᱮᱥᱮᱫ ᱧᱚᱜ ᱟᱠᱟᱫ ᱠᱚ᱾ ᱟᱨ ᱮᱱᱮ ᱤᱱᱟᱹ ᱫᱷᱤᱨᱤ ᱠᱚᱛᱮ ᱜᱮ ᱱᱚᱣᱟ ᱫᱚ ᱯᱩᱨᱟᱹ ᱤᱭᱟᱹ ᱞᱮᱠᱟ ᱜᱮ, ᱧᱩᱨᱩᱜ ᱞᱮᱠᱟ ᱜᱮᱢ ᱧᱮᱞᱟ, ᱢᱟᱱᱮ ᱯᱩᱨᱟᱹ ᱤᱭᱟᱹ ᱟᱠᱟᱱᱟ, ᱱᱚᱜᱼᱚᱭ ᱜᱩᱯᱷᱟ ᱞᱮᱠᱟ, ᱟᱹᱰᱤ ᱢᱟᱨᱟᱝ ᱫᱷᱤᱨᱤ᱾ ᱟᱨ ᱱᱚᱜᱼᱚᱭ ᱱᱚᱰᱮ ᱱᱟᱦᱟᱜ ᱱᱚᱣᱟ ᱤᱭᱟᱹ ᱧᱚᱜ ᱠᱟᱱᱟ᱾ ᱟᱨ ᱱᱚᱛᱮ ᱨᱮ ᱠᱤᱪᱷᱩ ᱜᱟᱱ ᱫᱟᱹᱭ ᱛᱟᱠᱚ ᱠᱚ ᱱᱟᱦᱟᱜ ᱱᱚᱛᱮ ᱠᱚ ᱯᱷᱳᱴᱳ ᱥᱩᱴᱚᱜ ᱠᱟᱱᱟ, ᱧᱮᱞ ᱫᱟᱲᱮᱭᱟᱠᱚ ᱠᱟᱱᱟ ᱯᱮ ᱱᱟᱦᱟᱜ ᱱᱚᱛᱮ ᱨᱮ ᱯᱷᱳᱴᱳᱜ ᱠᱟᱱᱟ ᱠᱚ ᱱᱚᱰᱮ ᱱᱟᱦᱟᱜ᱾ ᱧᱮᱞ ᱫᱟᱲᱮᱭᱟᱜ ᱠᱟᱱᱟ ᱯᱮ ᱛᱟᱵᱚᱱ ᱱᱚᱰᱮ ᱱᱚᱜᱼᱚᱭ ᱱᱚᱝᱠᱟ ᱫᱷᱤᱨᱤ, ᱤᱱᱟᱹᱜ ᱢᱟᱨᱟᱝ ᱫᱷᱤᱨᱤ ᱱᱚᱰᱮ ᱱᱟᱦᱟᱜ ᱱᱚᱜᱼᱚᱭ ᱱᱚᱝᱠᱟ ᱚᱱᱟ ᱫᱷᱤᱨᱤ ᱛᱮᱜᱮ ᱠᱤᱪᱷᱩ ᱜᱟᱱ ᱪᱟᱲᱦᱟᱣ ᱟᱠᱟᱱᱟ᱾ ᱟᱹᱰᱤ ᱢᱟᱨᱟᱝ ᱫᱷᱤᱨᱤ ᱠᱟᱱᱟ᱾ ᱱᱚᱛᱮ ᱠᱷᱚᱱ ᱵᱚᱱ ᱧᱮᱞ ᱫᱟᱲᱮᱭᱟᱜ ᱠᱟᱱᱟ ᱫᱷᱤᱨᱤ, ᱵᱮᱥ ᱫᱷᱟᱨᱟ ᱧᱮᱞᱚᱜ ᱠᱟᱱᱟ᱾ ᱟᱹᱰᱤ ᱢᱟᱨᱟᱝ ᱫᱷᱤᱨᱤ ᱠᱟᱱᱟ ᱵᱷᱟᱹᱭ, ᱮᱠᱫᱚᱢ ᱯᱩᱨᱟᱹ ᱚᱱᱟ ᱴᱮᱥᱟ ᱟᱠᱟᱫ ᱞᱮᱠᱟ, ᱯᱩᱨᱟᱹ ᱪᱟᱛᱚᱢ ᱞᱮᱠᱟ ᱤᱭᱟᱹ ᱟᱠᱟᱱᱟ, ᱴᱟᱨᱦᱟᱣ ᱟᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ, ᱢᱟᱱᱮ ᱫᱚᱦᱚ ᱟᱠᱟᱫ ᱞᱮᱠᱟ ᱠᱚ᱾ ᱟᱨᱮ ᱵᱷᱟᱭ, ᱟᱹᱰᱤ ᱱᱟᱯᱟᱭ ᱥᱤᱱ ᱠᱟᱱᱟ ᱦᱟᱸᱜ ᱱᱚᱰᱮ, ᱧᱮᱞ ᱫᱟᱲᱮᱭᱟᱜ ᱠᱟᱱᱟ ᱯᱮ᱾ ᱟᱨ ᱱᱤᱛᱚᱜ ᱱᱟᱦᱟᱜ ᱧᱤᱫᱟᱹ ᱤᱫᱤᱭᱮᱱᱟ, ᱵᱷᱤᱭᱩ ᱚᱱᱠᱟ ᱩᱱᱟᱹᱜ ᱠᱷᱟᱥ ᱵᱟᱭ ᱨᱟᱠᱟᱵ ᱠᱟᱱᱟ ᱱᱟᱦᱟᱜ᱾ ᱟᱨ ᱱᱚᱛᱮ ᱦᱚᱸᱠᱚ ᱯᱷᱳᱴᱳ ᱥᱩᱴᱚᱜ ᱠᱟᱱᱟ, ᱧᱮᱞ ᱫᱟᱲᱮᱭᱟᱜ ᱠᱟᱱᱟ ᱯᱮ ᱱᱚᱣᱟ ᱪᱟᱹᱴᱟᱹᱱᱤ ᱪᱮᱛᱟᱱ ᱨᱮ᱾ ᱟᱨ ᱪᱮᱛᱟᱱ ᱥᱮᱫ ᱨᱮᱦᱚᱸ ᱟᱹᱰᱤ ᱢᱟᱨᱟᱝ ᱢᱟᱨᱟᱝ ᱫᱷᱤᱨᱤ ᱢᱮᱱᱟᱜᱼᱟ ᱪᱮᱛᱟᱱ᱾ ᱟᱨ ᱚᱱᱛᱮ ᱫᱚ ᱱᱟᱦᱟᱜ ᱟᱵᱚ ᱫᱚ ᱵᱟᱵᱚ ᱨᱟᱠᱟᱵ ᱞᱮᱱᱟ᱾ ᱟᱨ ᱚᱸᱰᱮ ᱵᱚᱸᱜᱟ ᱴᱷᱮᱱ ᱫᱷᱟᱹᱵᱤᱡ ᱫᱚ ᱱᱟᱦᱟᱜ ᱵᱚ ᱪᱟᱞᱟᱣ ᱞᱮᱱᱟ᱾ ᱟᱨ ᱚᱸᱰᱮ ᱠᱤᱪᱷᱩ ᱜᱟᱱ ᱡᱚᱦᱟᱨ ᱵᱟᱲᱟ ᱠᱟᱛᱮ ᱱᱟᱦᱟᱜ ᱵᱚ ᱦᱮᱡ ᱮᱱᱟ᱾ ᱟᱨ ᱱᱚᱛᱮ ᱵᱚ ᱦᱮᱡ ᱮᱱᱛᱮ ᱱᱚᱛᱮ ᱱᱟᱦᱟᱜ, ᱱᱚᱛᱮ ᱦᱚᱸ ᱟᱹᱭᱩᱵ ᱤᱫᱤᱜ ᱠᱟᱱᱟ ᱪᱮ᱾ ᱱᱚᱛᱮ ᱵᱚ ᱧᱮᱞ ᱫᱟᱲᱮᱭᱟᱠᱚ ᱠᱟᱱᱟ, ᱦᱟᱱᱮ ᱦᱟᱱᱛᱮ ᱦᱚᱸ ᱦᱚᱲ ᱢᱮᱱᱟᱜ ᱠᱚᱜᱮᱭᱟ, ᱦᱟᱱᱮ ᱦᱟᱱᱟ ᱠᱚ ᱥᱮᱫ ᱱᱟᱦᱟᱜ᱾ ᱟᱨ ᱦᱤᱡᱩᱜ ᱠᱟᱱᱟ ᱠᱚ᱾ ᱟᱹᱰᱤ ᱱᱟᱯᱟᱭ ᱵᱩᱡᱷᱟᱹᱜ ᱠᱟᱱᱟ, ᱞᱮᱠᱤᱱ ᱡᱟᱦᱟᱸ ᱫᱚ ᱡᱟᱦᱟᱸ ᱨᱮ᱾ ᱟᱨ ᱴᱷᱤᱠ ᱜᱮᱭᱟ, ᱛᱚᱵᱮ ᱱᱚᱣᱟ ᱵᱞᱚᱜ ᱫᱚ ᱱᱟᱦᱟᱜ ᱱᱚᱰᱮ ᱜᱮᱵᱚ ᱢᱩᱪᱟᱹᱫᱮᱜᱼᱟ, ᱪᱮᱫᱟᱜ ᱥᱮ ᱱᱤᱛᱚᱜ ᱟᱹᱭᱩᱵ ᱤᱫᱤᱭᱮᱱᱟ ᱱᱟᱦᱟᱜ, ᱟᱨ ᱠᱮᱢᱨᱟ ᱦᱚᱸ ᱱᱟᱦᱟᱜ ᱩᱱᱟᱹᱜ ᱠᱷᱟᱥ ᱱᱤᱛᱚᱜ ᱵᱟᱭ ᱨᱟᱠᱟᱵᱟ᱾ ᱟᱨ ᱚᱱᱠᱟ ᱱᱟᱦᱟᱜ ᱡᱟᱦᱟᱸ ᱛᱤᱱᱟᱹᱜ ᱤᱧ ᱟᱥᱟ ᱞᱮᱜᱼᱟ, ᱚᱱᱠᱟ ᱵᱷᱤᱰᱤᱭᱳ ᱱᱟᱦᱟᱜ ᱵᱟᱹᱧ ᱠᱚᱨᱟᱣ ᱫᱟᱲᱮᱭᱟᱫᱟ᱾ ᱢᱮᱱᱫᱚ ᱱᱟᱦᱟᱜ ᱠᱤᱪᱷᱤ ᱜᱟᱱ ᱫᱤᱥᱚᱢ ᱯᱮᱲᱟ ᱠᱚ ᱥᱟᱞᱟᱜ ᱱᱟᱦᱟᱜ ᱠᱤᱪᱷᱤ ᱜᱟᱱ ᱜᱟᱞᱢᱟᱨᱟᱣ ᱨᱮᱭᱟᱜ, ᱢᱮᱱᱫᱚ ᱜᱟᱞᱚᱪ ᱨᱮᱭᱟᱜ ᱛᱟᱦᱮᱸ ᱠᱟᱱᱟ᱾ ᱟᱨ ᱚᱠᱟ ᱨᱮᱱ ᱦᱚᱸ ᱵᱟᱵᱚ ᱠᱩᱞᱤ ᱫᱟᱲᱮᱭᱟᱜ ᱠᱚᱣᱟ, ᱪᱮᱫᱟᱜ ᱥᱮ ᱦᱟᱱᱛᱮ ᱠᱷᱚᱱ ᱠᱟᱹᱡ ᱡᱷᱟᱹᱞ ᱜᱮᱭᱟ ᱟᱨ ᱤᱱᱟᱹᱜ ᱞᱮᱴ ᱨᱮ ᱱᱟᱦᱟᱜ ᱞᱮ ᱦᱮᱡ ᱟᱠᱟᱱᱟ᱾ ᱟᱞᱮ ᱢᱟ ᱵᱟᱰᱟᱭ ᱜᱮᱭᱟ ᱯᱮ, ᱢᱟᱱᱮ ᱚᱲᱟᱜ ᱠᱷᱚᱱ ᱠᱟᱨᱤᱵ 3 ᱵᱟᱡᱮ ᱞᱮᱠᱟ ᱞᱮ ᱚᱰᱚᱠᱟ ᱟᱨ ᱡᱷᱟᱹᱞ ᱧᱚᱜ ᱜᱮᱭᱟ ᱱᱟᱦᱟᱜ ᱟᱞᱮ᱾ ᱟᱨ ᱟᱵᱚ ᱢᱟ ᱱᱟᱦᱟᱜ ᱵᱟᱰᱟᱭ ᱜᱮᱭᱟ ᱯᱮ, ᱟᱞᱮ ᱢᱟ ᱱᱟᱦᱟᱜ ᱡᱷᱟᱲᱠᱷᱚᱸᱰ ᱫᱤᱥᱚᱢ ᱠᱷᱚᱱ ᱱᱟᱦᱟᱜ, ᱟᱨ ᱱᱚᱰᱮ ᱳᱰᱤᱥᱟ ᱢᱮᱱᱫᱚ ᱱᱟᱦᱟᱜ, ᱟᱨ ᱱᱚᱣᱟ ᱪᱮᱫ ᱡᱟᱢᱫᱟ ᱵᱞᱚᱠ ᱱᱟᱦᱟᱜ, ᱟᱨ ᱳᱰᱤᱥᱟ ᱨᱮᱭᱟᱜ ᱡᱟᱢᱫᱟ ᱵᱞᱚᱠ ᱛᱮ ᱱᱟᱦᱟᱜ ᱵᱚ ᱥᱮᱴᱮᱨ ᱞᱮᱱᱟ᱾ ᱟᱨ ᱠᱤᱪᱷᱩ ᱱᱟᱦᱟᱜ ᱥᱟᱺᱜᱤᱧ ᱤᱫᱤ ᱛᱮ ᱱᱟᱦᱟᱜ ᱠᱟᱹᱡ ᱞᱮᱴ ᱧᱚᱜ ᱮᱱᱟ ᱵᱚ᱾ ᱟᱨ ᱚᱱᱠᱟ ᱞᱮᱠᱟᱛᱮ ᱱᱟᱦᱟᱜ ᱡᱟᱦᱟᱸ ᱛᱤᱱᱟᱹᱜ ᱡᱟᱦᱟᱸ ᱞᱮᱠᱟ ᱦᱤᱥᱟᱹᱵ ᱱᱟᱦᱟᱜ ᱟᱵᱚ ᱵᱷᱤᱰᱤᱭᱳ ᱠᱚᱨᱟᱣ ᱨᱮᱭᱟᱜ ᱵᱚ ᱪᱮᱥᱴᱟ ᱞᱮᱜᱼᱟ, ᱢᱮᱱᱫᱚ ᱱᱟᱦᱟᱜ ᱠᱤᱪᱷᱩ ᱜᱟᱱ ᱯᱷᱩᱴᱮᱡᱽ ᱦᱩᱱᱟᱹᱝ ᱢᱮᱱᱫᱚ ᱵᱟᱭᱤᱴ ᱵᱚ ᱦᱟᱛᱟᱣ ᱠᱮᱭᱟ, ᱚᱠᱟ ᱚᱠᱟ ᱠᱷᱚᱱ ᱱᱟᱦᱟᱜ ᱠᱚ ᱦᱮᱡ ᱟᱠᱟᱱᱟ ᱢᱮᱱᱛᱮ᱾ ᱟᱨ ᱱᱚᱰᱮᱱᱟᱜ ᱢᱮᱱᱫᱚ ᱱᱟᱦᱟᱜ ᱨᱚᱦᱚᱥᱭᱚ ᱱᱟᱦᱟᱜ ᱪᱮᱫ ᱞᱮᱠᱟ ᱠᱟᱨᱚᱱ ᱛᱮ ᱟᱨ ᱛᱤᱱᱟᱹᱜ ᱫᱤᱱ ᱠᱷᱚᱱ ᱱᱟᱦᱟᱜ ᱯᱷᱮᱢᱟᱥ ᱠᱟᱱᱟ, ᱪᱮ ᱛᱤᱱᱟᱹᱜ ᱫᱤᱱ ᱠᱷᱚᱱ ᱱᱟᱦᱟᱜ ᱱᱚᱰᱮ ᱪᱮᱫ ᱞᱟᱹᱜᱤᱫ ᱱᱟᱦᱟᱜ ᱠᱚ ᱡᱟᱣᱨᱟᱜᱼᱟ᱾ ᱦᱚᱪᱚ ᱠᱮᱫ ᱯᱮᱭᱟᱹᱧ ᱱᱟᱦᱟᱜ ᱡᱟᱦᱟᱸ ᱛᱤᱱᱟᱹᱜ ᱵᱷᱤᱭᱩ ᱱᱟᱦᱟᱜ, ᱢᱮᱱᱫᱚ ᱱᱟᱦᱟᱜ ᱛᱤᱱᱟᱹᱜ ᱜᱟᱱ ᱱᱟᱦᱟᱜ ᱠᱚ ᱵᱷᱤᱲ ᱞᱮᱱᱟ ᱚᱱᱟ ᱠᱚᱢᱟ᱾ ᱟᱨ ᱱᱤᱛᱚᱜ ᱱᱟᱦᱟᱜ ᱦᱟᱸᱰᱮ ᱜᱮ ᱢᱟᱱᱮ ᱰᱨᱟᱢᱟ ᱱᱟᱦᱟᱜ ᱢᱮᱱᱟᱜᱼᱟ, ᱛᱤᱱᱟᱹᱜ ᱜᱟᱱ ᱱᱟᱦᱟᱜ ᱥᱟᱨᱮᱡ ᱵᱟᱨᱮᱡ ᱰᱨᱟᱢᱟ ᱢᱮᱱᱟᱜᱼᱟ, ᱚᱱᱟ ᱜᱮ ᱠᱤᱪᱷᱩ ᱵᱚᱱ ᱧᱮᱞ ᱧᱚᱜᱟ ᱱᱟᱦᱟᱜ᱾ ᱛᱚ ᱴᱷᱤᱠ ᱜᱮᱭᱟ, ᱛᱚᱵᱮ ᱱᱚᱣᱟ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚ ᱤᱧ ᱥᱮᱫ ᱠᱷᱚᱱ ᱵᱟᱭ ᱵᱟᱭ, ᱥᱟᱹᱜᱩᱱ ᱡᱚᱦᱟᱨ, ᱥᱟᱹᱜᱩᱱ ᱡᱚᱦᱟᱨ, ᱵᱟᱭ ᱵᱟᱭ᱾ Santa.